ᱡᱚᱦᱟᱨ ᱜᱟᱛᱮ ᱠᱚ, ᱱᱤᱛᱚᱜ ᱟᱵᱚ ᱡᱷᱟᱲᱠᱷᱚᱸᱰ ᱯᱚᱱᱚᱛ ᱨᱮ ᱟᱱᱫᱳᱞᱚᱱ ᱟᱹᱰᱤ ᱡᱳᱨ ᱜᱮ ᱪᱟᱞᱟᱜ ᱠᱟᱱᱟ, ᱡᱮᱢᱚᱱ 1932 ᱠᱷᱟᱛᱤᱭᱟᱱ ᱟᱱᱫᱳᱞᱚᱱ, ᱥᱟᱨᱱᱟ ᱠᱳᱰ ᱟᱱᱫᱳᱞᱚᱱ ᱟᱨ ᱵᱷᱟᱥᱟ ᱟᱱᱫᱳᱞᱚᱱ᱾ ᱱᱚᱣᱟ ᱞᱟᱦᱟ ᱨᱮᱱᱟᱜ ᱵᱷᱤᱰᱤᱭᱳ ᱨᱤᱧ ᱞᱟᱹᱭ ᱟᱠᱟᱫᱼᱟ ᱡᱮ 1932 ᱠᱷᱟᱛᱤᱭᱟᱱ ᱟᱱᱫᱳᱞᱚᱱ ᱨᱮᱱᱟᱜ ᱵᱟᱨᱮᱛᱮ᱾ ᱚᱱᱟ ᱨᱮᱱᱟᱜ ᱞᱤᱝᱠ ᱫᱚ ᱰᱤᱥᱠᱨᱤᱯᱥᱚᱱ ᱨᱤᱧ ᱮᱢ ᱟᱠᱟᱫᱼᱟ, ᱟᱯᱮ ᱚᱸᱰᱮ ᱪᱟᱞᱟᱣ ᱠᱟᱛᱮ ᱧᱮᱞ ᱛᱟᱵᱚᱱ ᱯᱮ᱾ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱭᱟ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱵᱟᱨᱮᱛᱮ᱾ ᱱᱚᱣᱟ ᱨᱮ ᱟᱹᱰᱤ ᱜᱟᱱ ᱱᱮᱛᱟ ᱠᱚ ᱟᱨ ᱟᱵᱚ ᱦᱚᱲ ᱦᱚᱯᱚᱱ ᱠᱚ ᱟᱱᱫᱳᱞᱚᱱ ᱮᱫᱟ, ᱢᱮᱱ ᱮᱫᱟ ᱠᱚ ᱡᱮ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱞᱟᱹᱜᱩᱜ ᱢᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱨᱮ ᱥᱟᱱᱛᱟᱲᱤ ᱨᱟᱡᱽ ᱵᱷᱟᱥᱟ ᱵᱟᱨᱮ ᱛᱮᱵᱚᱱ ᱵᱟᱲᱟᱭ ᱞᱮᱜᱮ᱾ ᱡᱷᱟᱲᱠᱷᱚᱸᱰ ᱨᱮ ᱨᱟᱡᱽ ᱵᱷᱟᱥᱟ ᱥᱟᱱᱛᱟᱲ ᱵᱷᱟᱥᱟ ᱠᱚ ᱵᱮᱱᱟᱣ ᱞᱟᱹᱜᱤᱫ, ᱡᱟᱦᱟᱸ ᱫᱚ ᱨᱟᱡᱽ ᱵᱷᱟᱥᱟ, ᱡᱷᱟᱲᱠᱷᱚᱸᱰ ᱨᱮᱱᱟᱜ ᱨᱟᱡᱽ ᱵᱷᱟᱥᱟ ᱵᱮᱱᱟᱣ ᱞᱟᱹᱜᱤᱫ᱾ इन भाषाओं में जो सबसे बड़ी आदिवासी भाषा है, संताली भाषा, जो राष्ट्रीय मान्यता प्राप्त है, आठवीं अनुसूची में शामिल है, हम मांग कर रहे हैं कि झारखंड में उसको प्रथम राजभाषा का दर्जा दिया जाए। ᱟᱵᱚ ᱵᱷᱟᱨᱚᱛ ᱫᱤᱥᱚᱢ ᱨᱮᱫᱚ ᱟᱹᱰᱤᱜᱟᱱ ᱵᱷᱟᱥᱟ ᱢᱮᱱᱟᱜᱼᱟ᱾ ᱚᱱᱟᱨᱮ ᱢᱟᱛᱨᱚ 22 ᱵᱷᱟᱥᱟ ᱨᱮᱱᱟᱜ ᱜᱮ ᱟᱴᱷᱣᱤ ᱚᱱᱩᱥᱩᱪᱤ ᱨᱮᱫᱚ ᱢᱟᱱᱭᱚᱛᱟ ᱫᱚ ᱧᱟᱢ ᱟᱠᱟᱱᱟ᱾ ᱥᱟᱱᱛᱟᱲᱤ ᱵᱷᱟᱥᱟ ᱦᱚᱸ ᱟᱴᱷᱣᱤ ᱚᱱᱩᱥᱩᱪᱤ ᱨᱮ ᱢᱮᱱᱟᱜᱼᱟ᱾ ᱵᱷᱟᱨᱚᱛ ᱨᱮᱱᱟᱜ ᱯᱨᱚᱛᱮᱠ ᱯᱚᱱᱚᱛ ᱨᱮᱜᱮ ᱟᱯᱟᱱ ᱟᱹᱯᱤᱱ ᱵᱷᱟᱥᱟ ᱢᱮᱱᱟᱜᱼᱟ᱾ ᱡᱮᱢᱚᱱ ᱳᱭᱮᱥᱴ ᱵᱮᱝᱜᱚᱞ ᱨᱮᱫᱚ ᱵᱟᱝᱞᱟ, ᱳᱰᱤᱥᱟ ᱨᱮᱫᱚ ᱩᱲᱤᱭᱟᱹ, ᱛᱮᱞᱮᱝᱜᱟᱱᱟ ᱨᱮᱫᱚ ᱛᱮᱞᱮᱜᱩ, ᱛᱟᱢᱤᱞᱱᱟᱰᱩ ᱨᱮᱫᱚ ᱛᱟᱢᱤᱞ ᱵᱷᱟᱥᱟ ᱢᱮᱱᱟᱜᱼᱟ᱾ ᱟᱨᱦᱚᱸ ᱚᱱᱠᱟᱜᱮ ᱮᱴᱟᱜ ᱯᱚᱱᱚᱛ ᱨᱮ ᱟᱠᱚᱣᱟᱜ ᱨᱟᱡᱽ ᱵᱷᱟᱥᱟ ᱢᱮᱱᱟᱜᱼᱟ᱾ ᱚᱱᱠᱟᱜᱮ ᱟᱵᱚ ᱡᱷᱟᱲᱠᱷᱚᱸᱰ ᱯᱚᱱᱚᱛ ᱨᱮᱦᱚᱸ ᱥᱟᱱᱛᱟᱲᱤ ᱨᱟᱡᱽ ᱵᱷᱟᱥᱟ ᱨᱮᱱᱟᱜ ᱢᱟᱝ ᱪᱟᱞᱟᱜ ᱠᱟᱱᱟ᱾ ᱥᱟᱱᱛᱟᱲᱤ, ᱦᱳ ᱟᱨ ᱢᱩᱱᱰᱟᱨᱤ ᱵᱷᱟᱥᱟ ᱫᱚ ᱚᱥᱴᱨᱳ ᱮᱥᱤᱭᱟᱴᱤᱠ ᱵᱷᱟᱥᱟ ᱯᱚᱨᱤᱵᱟᱨ ᱨᱮᱱᱟᱜ ᱥᱟᱠᱷᱟ ᱨᱮ ᱦᱤᱡᱩᱜᱼᱟ᱾ ᱵᱷᱟᱨᱚᱛ, ᱵᱟᱝᱞᱟᱫᱮᱥ, ᱱᱮᱯᱟᱞ ᱟᱨ ᱵᱷᱩᱴᱟᱱ ᱨᱮ ᱢᱚᱴᱟᱢᱩᱴᱤ 76 ᱞᱟᱠᱷ ᱦᱚᱲ ᱱᱚᱣᱟ ᱵᱷᱟᱥᱟ ᱠᱚ ᱨᱚᱲᱟ᱾ ᱱᱚᱣᱟ ᱫᱚ ᱟᱵᱚᱣᱟᱜ ᱢᱟᱨᱮ ᱞᱤᱯᱤ ᱨᱮᱱᱟᱜ ᱧᱩᱛᱩᱢ ᱫᱚ ᱚᱞ ᱪᱤᱠᱤ ᱠᱟᱱᱟ᱾ ᱤᱝᱨᱮᱡᱤ ᱠᱟᱞ ᱨᱮᱫᱚ ᱥᱟᱱᱛᱟᱲᱤ ᱨᱳᱢᱟᱱ ᱞᱤᱯᱤ ᱛᱮᱠᱚ ᱚᱞ ᱛᱟᱦᱮᱸᱫ᱾ ᱵᱷᱟᱨᱚᱛ ᱨᱮᱱᱟᱜ ᱠᱤᱪᱷᱩ ᱜᱟᱱ ᱡᱟᱭᱜᱟ ᱨᱮᱫᱚ ᱥᱟᱱᱛᱟᱲᱤ ᱚᱞ ᱞᱟᱹᱜᱤᱫ ᱫᱚ ᱚᱞ ᱪᱤᱠᱤ ᱛᱮᱠᱚ ᱚᱞᱟ᱾ ᱥᱟᱱᱛᱟᱲ ᱫᱟᱨᱟᱭ ᱛᱮ ᱡᱟᱦᱟᱸ ᱵᱷᱟᱥᱟ ᱠᱚ ᱨᱚᱲᱟ, ᱚᱱᱟ ᱫᱚ ᱥᱟᱱᱛᱟᱲᱤ ᱠᱚ ᱢᱮᱛᱟᱜ ᱠᱟᱱᱟ᱾ ᱥᱟᱱᱛᱟᱲᱤ ᱫᱚ ᱫᱩᱱᱤᱭᱟᱹ ᱨᱮᱱᱟᱜ ᱡᱚᱛᱚ ᱠᱷᱚᱱ ᱢᱟᱨᱮ ᱵᱷᱟᱥᱟ ᱨᱮᱱᱟᱜ ᱱᱚᱣᱟ ᱦᱚᱸ ᱢᱤᱫᱴᱟᱝ ᱵᱷᱟᱥᱟ ᱠᱟᱱᱟ᱾ ᱦᱳ ᱟᱨ ᱢᱩᱱᱰᱟᱨᱤ ᱫᱚ ᱥᱟᱱᱛᱟᱲᱤ ᱥᱟᱞᱟᱜ ᱢᱤᱫ ᱢᱤᱫ ᱜᱮ ᱟᱸᱡᱚᱢᱚᱜᱼᱟ᱾ ᱵᱷᱟᱨᱚᱛ ᱨᱮᱫᱚ ᱵᱮᱥᱤ ᱠᱷᱚᱱ ᱵᱮᱥᱤ ᱡᱷᱟᱲᱠᱷᱚᱸᱰ, ᱟᱥᱟᱢ, ᱵᱤᱦᱟᱨ, ᱳᱰᱤᱥᱟ, ᱛᱨᱤᱯᱩᱨᱟ ᱟᱨ ᱯᱚᱥᱪᱤᱢ ᱵᱟᱝᱜᱟᱞ ᱯᱚᱱᱚᱛ ᱨᱮᱠᱚ ᱨᱚᱲᱟ᱾ ᱥᱟᱪᱷᱟᱨᱚᱛᱟ ᱯᱨᱚᱛᱤᱥᱚᱛ ᱫᱚ ᱟᱹᱰᱤ ᱜᱮ ᱠᱚᱢᱟ, 10 ᱠᱷᱚᱱ 30% ᱢᱮᱱᱟᱜ ᱠᱚᱣᱟ᱾ ᱱᱚᱣᱟ ᱫᱚ 22 ᱰᱤᱥᱮᱢᱵᱚᱨ 2003 ᱨᱮ ᱵᱷᱟᱨᱚᱛᱤᱭᱚ ᱥᱚᱝᱵᱤᱫᱷᱟᱱ ᱨᱮᱱᱟᱜ ᱟᱴᱷᱣᱤ ᱚᱱᱩᱥᱩᱪᱤ ᱨᱮᱠᱚ ᱢᱮᱥᱟ ᱟᱠᱟᱫᱼᱟ᱾ ᱱᱚᱣᱟ ᱫᱚ ᱵᱷᱤᱭᱮᱛᱱᱟᱢᱤ ᱟᱨ ᱠᱷᱮᱢᱟᱨ ᱯᱚᱨᱮ ᱯᱮᱭᱟ ᱡᱚᱛᱚ ᱠᱷᱚᱱ ᱵᱮᱥᱤ ᱨᱚᱲᱟᱜ ᱟᱥᱴᱨᱳ-ᱮᱥᱤᱭᱟᱴᱤᱠ ᱵᱷᱟᱥᱟ ᱠᱟᱱᱟ᱾ 1925 ᱨᱮ ᱯᱚᱱᱰᱤᱛ ᱨᱚᱜᱷᱩᱱᱟᱛᱷ ᱢᱩᱨᱢᱩ ᱫᱟᱨᱟᱭ ᱛᱮ ᱚᱞ ᱪᱤᱠᱤ ᱨᱮᱱᱟᱜ ᱵᱤᱠᱟᱥ ᱫᱷᱟᱹᱵᱤᱡ ᱫᱚ ᱱᱚᱣᱟ ᱫᱚ ᱢᱚᱠᱷᱤᱠ ᱵᱷᱟᱥᱟ ᱛᱟᱦᱮᱸ ᱠᱟᱱᱟ᱾ ᱚᱞ ᱪᱤᱠᱤ ᱨᱮᱱᱟᱜ ᱵᱚᱨᱱᱚᱢᱟᱞᱟ ᱢᱮᱱᱟᱜᱼᱟ, ᱱᱚᱣᱟ ᱫᱚ ᱮᱴᱟᱜ ᱵᱷᱟᱨᱚᱛ ᱨᱮᱱᱟᱜ ᱞᱤᱯᱤ ᱥᱟᱶ ᱫᱚ ᱵᱟᱭ ᱢᱤᱞᱟᱹᱜᱼᱟ᱾ ᱟᱨ ᱱᱤᱛᱚᱜ ᱫᱚ ᱵᱷᱟᱨᱚᱛ ᱨᱮ ᱚᱞ ᱞᱟᱹᱜᱤᱫ ᱚᱞ ᱪᱤᱠᱤ ᱛᱮᱠᱚ ᱚᱞ ᱮᱫᱟ᱾ ᱥᱟᱱᱛᱟᱲᱤ ᱵᱷᱟᱥᱟ ᱨᱮᱱᱟᱜ ᱰᱤᱴᱮᱞᱥ ᱵᱟᱲᱟᱭ ᱞᱟᱹᱜᱤᱫ ᱫᱚ ᱤᱛᱤᱦᱟᱥ ᱵᱚᱱ ᱧᱮᱞᱟ᱾ ᱵᱷᱟᱥᱟᱵᱤᱫ ᱯᱟᱞ ᱥᱤᱰᱣᱮᱞ ᱟᱜ ᱞᱟᱹᱭ ᱞᱮᱠᱟᱛᱮ, ᱢᱩᱱᱰᱟᱨᱤ ᱵᱷᱟᱥᱟ ᱫᱚ 4000 ᱠᱷᱚᱱ 6500 ᱥᱟᱞ ᱞᱟᱦᱟ ᱤᱱᱰᱳ ᱪᱟᱭᱱᱟ ᱠᱷᱚᱱ ᱳᱰᱤᱥᱟ ᱛᱚᱴ ᱨᱮᱠᱚ ᱦᱮᱡ ᱮᱱᱟ ᱟᱨ ᱵᱷᱟᱨᱚᱛ ᱟᱨᱡᱟᱱ ᱯᱚᱨᱮ ᱫᱚ ᱳᱰᱤᱥᱟ ᱨᱮᱠᱚ ᱯᱟᱥᱱᱟᱣ ᱮᱱᱟ᱾ 19ᱣᱤ ᱥᱚᱛᱟᱵᱫᱤ ᱫᱷᱟᱹᱵᱤᱡ ᱫᱚ ᱥᱟᱱᱛᱟᱲ ᱴᱷᱮᱱ ᱫᱚ ᱞᱤᱠᱷᱤᱛ ᱵᱷᱟᱥᱟ ᱫᱚ ᱵᱟᱭ ᱛᱟᱦᱮᱸᱜᱼᱟ ᱟᱨ ᱡᱚᱛᱚ ᱜᱮᱭᱟᱱ ᱫᱚ ᱯᱤᱲᱦᱤ ᱠᱷᱚᱱ ᱯᱤᱲᱦᱤ ᱫᱷᱟᱹᱵᱤᱡ ᱫᱚ ᱢᱚᱠᱷᱤᱠ ᱥᱮ ᱞᱟᱹᱭ ᱞᱟᱠᱪᱟᱨ ᱛᱮᱜᱮ ᱠᱚ ᱯᱟᱥᱱᱟᱣ ᱛᱟᱦᱮᱸᱫ᱾ ᱵᱷᱟᱨᱚᱛ ᱨᱮᱱᱟᱜ ᱵᱷᱟᱥᱟ ᱠᱚ ᱚᱫᱷᱭᱚᱭᱚᱱ ᱨᱮᱫᱚ ᱤᱭᱩᱨᱳᱯᱤᱭᱚ ᱨᱩᱪᱤ ᱫᱚ ᱥᱟᱱᱛᱟᱲᱤ ᱵᱷᱟᱥᱟ ᱨᱮᱱᱟᱜ ᱫᱚᱥᱛᱟᱣᱮᱡᱤᱠᱚᱨᱚᱱ ᱞᱟᱹᱜᱤᱫ ᱯᱩᱭᱞᱩ ᱪᱷᱩᱴᱟᱹᱣ ᱞᱮᱱ ᱛᱟᱦᱮᱸᱫ᱾ ᱵᱟᱝᱜᱟᱞᱤ, ᱩᱲᱤᱭᱟᱹ ᱟᱨ ᱨᱳᱢᱟᱱ ᱞᱤᱯᱤ ᱠᱚᱫᱚ ᱯᱩᱭᱞᱩ ᱵᱟᱨ 1860 ᱨᱮᱱᱟᱜ ᱫᱚᱥᱚᱠ ᱨᱮ ᱞᱟᱦᱟ ᱫᱚ ᱤᱭᱩᱨᱳᱯᱤᱭᱚ ᱢᱟᱱᱚᱵ ᱵᱤᱜᱽᱜᱟᱱᱤ, ᱞᱳᱠ ᱠᱟᱛᱷᱟᱠᱟᱨᱩ ᱟᱨ ᱢᱤᱥᱚᱱᱟᱨᱤ ᱠᱚ ᱫᱟᱨᱟᱭ ᱛᱮ ᱮ.ᱟᱨ. ᱠᱮᱢᱯᱵᱮᱞ, ᱞᱟᱨᱥ ᱥᱠᱨᱮᱯᱥᱴᱨᱩᱰ ᱟᱨ ᱯᱟᱞ ᱵᱳᱰᱤᱝ ᱠᱚ ᱥᱟᱶ ᱥᱟᱱᱛᱟᱲᱤ ᱚᱞ ᱞᱟᱹᱜᱤᱫ ᱠᱚ ᱠᱚᱨᱟᱣ ᱞᱟᱜᱼᱟ᱾ ᱟᱹᱰᱤ ᱪᱷᱩᱴᱟᱹᱣ ᱯᱚᱨᱮ ᱥᱟᱱᱛᱟᱲᱤ ᱥᱚᱵᱫᱚᱠᱳᱥ ᱢᱟᱱᱮ ᱟᱹᱲᱟᱹ ᱢᱩᱨᱟᱹᱭ, ᱞᱳᱠ ᱠᱟᱛᱷᱟ ᱨᱮᱱᱟᱜ ᱥᱚᱝᱥᱠᱚᱨᱚᱱ ᱟᱨ ᱵᱷᱟᱥᱟ ᱨᱮᱱᱟᱜ ᱟᱠᱨᱤᱛᱤ ᱵᱤᱜᱽᱜᱟᱱᱤ, ᱵᱟᱠᱭᱚ ᱨᱚᱪᱚᱱᱟ ᱟᱨ ᱫᱷᱚᱱᱭᱟᱛᱢᱚᱠ ᱥᱚᱝᱨᱚᱪᱚᱱᱟ ᱨᱮᱱᱟᱜ ᱠᱚ ᱚᱫᱷᱭᱚᱭᱚᱱ ᱞᱟᱜᱼᱟ᱾ ᱚᱞᱪᱤᱠᱤ ᱞᱤᱯᱤ ᱫᱚ ᱥᱟᱱᱛᱟᱲ ᱞᱟᱹᱜᱤᱫ ᱠᱚ ᱵᱮᱱᱟᱣ ᱟᱠᱟᱫᱼᱟ᱾ ᱵᱷᱚᱸᱡᱽ ᱫᱤᱥᱚᱢ ᱨᱤᱱᱤᱡ ᱠᱚᱵᱤ ᱯᱚᱱᱰᱤᱛ ᱨᱚᱜᱷᱩᱱᱟᱛᱷ ᱢᱩᱨᱢᱩ ᱫᱟᱨᱟᱭ ᱛᱮ ᱵᱮᱱᱟᱣ ᱟᱠᱟᱱᱟ ᱟᱨ ᱱᱚᱣᱟ ᱫᱚ 1939 ᱨᱮ ᱯᱩᱭᱞᱩ ᱵᱟᱨ ᱦᱚᱲ ᱴᱷᱮᱱᱮ ᱯᱟᱥᱱᱟᱣ ᱞᱮᱫᱼᱟ᱾ ᱥᱟᱱᱛᱟᱲᱤ ᱞᱤᱯᱤ ᱵᱷᱟᱥᱟ ᱨᱮᱱᱟᱜ ᱚᱞᱪᱤᱠᱤ ᱫᱚ ᱥᱟᱱᱛᱟᱲ ᱠᱚᱫᱚ ᱠᱚ ᱟᱯᱱᱟᱨ ᱠᱮᱫᱼᱟ᱾ ᱵᱚᱨᱛᱚᱢᱟᱱ ᱨᱮᱫᱚ ᱯᱚᱥᱪᱤᱢ ᱵᱟᱝᱜᱟᱞ, ᱳᱰᱤᱥᱟ ᱟᱨ ᱡᱷᱟᱲᱠᱷᱚᱸᱰ ᱨᱮᱫᱚ ᱚᱞᱪᱤᱠᱤ ᱥᱟᱱᱛᱟᱲᱤ ᱥᱟᱦᱤᱛᱭᱚ ᱟᱨ ᱵᱷᱟᱥᱟ ᱨᱮᱱᱟᱜ ᱟᱫᱷᱤᱠᱟᱨᱤᱠ ᱞᱤᱯᱤ ᱠᱟᱱᱟ᱾ ᱢᱮᱱᱠᱷᱟᱱ ᱵᱟᱝᱞᱟᱫᱮᱥ ᱨᱤᱱ ᱥᱟᱱᱛᱟᱲ ᱠᱚᱫᱚ ᱚᱞᱪᱤᱠᱤ ᱵᱟᱫᱟᱞ ᱛᱮᱫᱚ ᱵᱟᱝᱜᱟᱞᱤ ᱞᱤᱯᱤ ᱛᱮᱜᱮ ᱠᱚ ᱚᱞᱮᱫᱼᱟ᱾ ᱥᱟᱱᱛᱟᱲᱤ ᱫᱚ ᱰᱤᱥᱮᱢᱵᱚᱨ 2013 ᱨᱮᱠᱚ ᱥᱚᱢᱢᱟᱱᱤᱛ ᱟᱠᱟᱫᱼᱟ ᱠᱚ, ᱡᱚᱠᱷᱚᱱ ᱵᱷᱟᱨᱚᱛ ᱨᱮᱱᱟᱜ ᱵᱤᱥᱥᱚᱵᱤᱫᱽᱫᱟᱞᱚᱭ ᱚᱱᱩᱫᱟᱱ ᱟᱭᱳᱜᱽ ᱫᱚ ᱵᱮᱠᱷᱟᱠᱟᱛᱟᱣ ᱠᱚᱫᱚ ᱠᱚᱞᱮᱡᱽ ᱟᱨ ᱵᱤᱥᱥᱚᱵᱤᱫᱽᱫᱟᱞᱚᱭ ᱨᱮ ᱵᱷᱟᱥᱟ ᱩᱯᱭᱳᱜᱽ ᱨᱮᱱᱟᱜ ᱚᱱᱩᱢᱚᱛᱤ ᱦᱟᱛᱟᱣ ᱞᱟᱹᱜᱤᱫ ᱨᱟᱥᱴᱨᱤᱭᱚ ᱯᱟᱛᱨᱚᱛᱟ ᱯᱚᱨᱤᱪᱪᱷᱟ ᱨᱮ ᱵᱷᱟᱥᱟ ᱠᱚ ᱫᱮᱠᱷᱟᱣ ᱞᱟᱹᱜᱤᱫ ᱠᱚ ᱱᱤᱨᱱᱚᱭ ᱞᱟᱜᱼᱟ᱾ ᱱᱤᱛᱚᱜ ᱫᱚ ᱥᱟᱱᱛᱟᱲᱤ ᱵᱷᱟᱥᱟ ᱨᱮᱱᱟᱜ ᱵᱷᱳᱜᱳᱞᱤᱠ ᱵᱤᱛᱚᱨᱚᱱ ᱚᱠᱟ ᱞᱮᱠᱟ ᱢᱮᱱᱟᱜᱼᱟ, ᱚᱱᱟ ᱵᱚᱱ ᱧᱮᱞᱟ᱾ ᱥᱟᱱᱛᱟᱲᱤ ᱨᱚᱲ ᱦᱚᱲ ᱠᱚᱣᱟᱜ ᱡᱚᱛᱚ ᱠᱷᱚᱱ ᱵᱮᱥᱤ ᱥᱚᱝᱠᱷᱟ ᱫᱚ ᱥᱟᱱᱛᱟᱲᱤ ᱯᱟᱨᱜᱟᱱᱟ ᱰᱤᱵᱷᱤᱡᱚᱱ ᱥᱟᱶ ᱥᱟᱶᱛᱮ ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ ᱟᱨ ᱥᱚᱨᱟᱭᱠᱮᱞᱟ ᱠᱷᱟᱨᱥᱟᱣᱟ ᱡᱤᱞᱟ ᱨᱮ ᱢᱮᱱᱟᱜ ᱠᱚᱣᱟ᱾ ᱯᱚᱥᱪᱤᱢ ᱵᱟᱝᱜᱟᱞ ᱨᱮᱱᱟᱜ ᱡᱚᱝᱜᱚᱞ ᱢᱚᱦᱚᱞ ᱪᱷᱮᱛᱨᱚ, ᱡᱮᱢᱚᱱ ᱡᱷᱟᱲᱜᱨᱟᱢ, ᱵᱟᱸᱠᱩᱲᱟ ᱟᱨ ᱯᱩᱨᱩᱞᱤᱭᱟᱹ ᱡᱤᱞᱟ ᱠᱚᱨᱮ ᱢᱮᱱᱟᱜ ᱠᱚᱣᱟ᱾ ᱟᱨ ᱩᱲᱤᱥᱥᱟ ᱨᱮᱱᱟᱜ ᱫᱚ ᱢᱚᱭᱩᱨᱵᱷᱚᱸᱡᱽ ᱡᱮᱞᱟ ᱨᱮ ᱥᱟᱱᱛᱟᱲ ᱨᱚᱲ ᱦᱚᱲ ᱢᱮᱱᱟᱜ ᱠᱚᱣᱟ᱾ ᱥᱟᱱᱛᱟᱲ ᱨᱚᱲ ᱦᱚᱲ ᱠᱚᱫᱚ ᱠᱟᱹᱴᱤᱡ ᱡᱟᱭᱜᱟ ᱨᱮ ᱠᱚᱢ ᱠᱚᱢ ᱫᱷᱟᱨᱟ ᱢᱮᱱᱟᱜ ᱠᱚᱣᱟ, ᱡᱮᱢᱚᱱ ᱩᱛᱛᱚᱨᱤ ᱪᱷᱳᱴᱳᱱᱟᱜᱽᱯᱩᱨ ᱯᱟᱴᱷᱟᱨ ᱪᱷᱮᱛᱨᱚ ᱨᱮᱫᱚ ᱦᱟᱡᱟᱨᱤᱵᱟᱜᱽ, ᱜᱤᱨᱤᱰᱤ, ᱨᱟᱢᱜᱚᱲ, ᱵᱳᱠᱟᱨᱳ ᱟᱨ ᱫᱷᱟᱱᱵᱟᱫᱽ ᱡᱮᱞᱟ ᱨᱮ ᱢᱮᱱᱟᱜ ᱠᱚᱣᱟ᱾ ᱩᱲᱤᱥᱥᱟ ᱨᱮᱱᱟᱜ ᱵᱟᱞᱮᱥᱚᱨ ᱟᱨ ᱠᱮᱱᱫᱩᱡᱷᱟᱨ ᱡᱮᱞᱟ ᱨᱮ ᱢᱮᱱᱟᱜ ᱠᱚᱣᱟ᱾ ᱟᱨ ᱯᱩᱨᱟᱹ ᱯᱚᱥᱪᱤᱢᱤ ᱟᱨ ᱩᱛᱛᱚᱨᱤ ᱯᱚᱥᱪᱤᱢᱤ ᱵᱟᱝᱜᱟᱞ ᱨᱮᱱᱟᱜ ᱯᱩᱨᱵ ᱵᱚᱨᱫᱷᱚᱢᱟᱱ ᱡᱮᱞᱟ ᱠᱚᱨᱮ ᱢᱮᱱᱟᱜ ᱠᱚᱣᱟ᱾ ᱵᱟᱝᱠᱟ ᱡᱮᱞᱟ ᱟᱨ ᱵᱤᱦᱟᱨ ᱨᱮᱱᱟᱜ ᱯᱩᱨᱱᱤᱭᱟ ᱰᱤᱵᱷᱤᱡᱚᱱ ᱨᱮᱫᱚ ᱟᱨᱨᱤᱭᱟ, ᱠᱟᱴᱤᱦᱟᱨ, ᱯᱩᱨᱱᱤᱭᱟ ᱟᱨ ᱠᱤᱥᱟᱱᱜᱚᱸᱡᱽ ᱡᱮᱞᱟ ᱠᱚᱨᱮ ᱢᱮᱱᱟᱜ ᱠᱚᱣᱟ᱾ ᱟᱨ ᱟᱥᱟᱢ ᱨᱮᱱᱟᱜ ᱪᱟᱭ ᱵᱟᱜᱟᱱ ᱪᱷᱮᱛᱨᱚ ᱨᱮᱫᱚ ᱠᱳᱠᱨᱟᱡᱷᱟᱨ, ᱥᱳᱱᱤᱛᱯᱩᱨ, ᱪᱤᱨᱟᱝ ᱟᱨ ᱩᱫᱟᱞᱜᱩᱨᱤ ᱡᱮᱞᱟ ᱠᱚᱨᱮ ᱢᱮᱱᱟᱜ ᱠᱚᱣᱟ᱾ ᱵᱷᱟᱨᱚᱛ ᱠᱷᱚᱱ ᱵᱟᱦᱨᱮ ᱨᱮᱫᱚ ᱩᱛᱛᱚᱨᱤ ᱵᱟᱝᱞᱟᱫᱮᱥ ᱨᱮᱱᱟᱜ ᱨᱟᱝᱯᱩᱨ ᱟᱨ ᱨᱟᱡᱽᱥᱟᱦᱤ ᱰᱤᱵᱷᱤᱡᱚᱱ ᱥᱟᱶ ᱥᱟᱶᱛᱮ ᱱᱮᱯᱟᱞ ᱨᱮᱱᱟᱜ ᱯᱨᱟᱱᱛ ᱱᱚᱢᱵᱚᱨ 1 ᱨᱮᱱᱟᱜ ᱛᱟᱨᱟᱭ ᱨᱮ ᱢᱳᱨᱚᱝ ᱟᱨ ᱡᱷᱟᱯᱟ ᱡᱮᱞᱟ ᱨᱮ ᱥᱟᱱᱛᱟᱲᱤ ᱨᱚᱲ ᱦᱚᱲ ᱢᱮᱱᱟᱜ ᱠᱚᱣᱟ᱾ ᱥᱟᱱᱛᱟᱲᱤ ᱫᱚ ᱵᱷᱟᱨᱚᱛ, ᱵᱟᱝᱞᱟᱫᱮᱥ, ᱵᱷᱩᱴᱟᱱ ᱟᱨ ᱱᱮᱯᱟᱞ ᱨᱮᱫᱚ 70 ᱞᱟᱠᱷ ᱠᱷᱚᱱ ᱦᱚᱸ ᱵᱮᱥᱤ ᱦᱚᱲ ᱠᱚ ᱨᱚᱲᱟ᱾ 2011 ᱨᱮᱱᱟᱜ ᱡᱚᱱᱜᱚᱱᱱᱟ ᱦᱤᱥᱟᱹᱵ ᱛᱮᱫᱚ ᱵᱷᱟᱨᱚᱛ ᱨᱮ 73,68,192 ᱥᱟᱱᱛᱟᱲᱤ ᱵᱷᱟᱥᱟ ᱨᱚᱲ ᱦᱚᱲ ᱢᱮᱱᱟᱜ ᱠᱚᱣᱟ᱾ ᱡᱷᱟᱲᱠᱷᱚᱸᱰ ᱨᱮᱫᱚ 3.27 ᱢᱤᱞᱤᱭᱚᱱ, ᱯᱚᱥᱪᱤᱢ ᱵᱟᱝᱜᱟᱞ ᱨᱮᱫᱚ 2.43 ᱢᱤᱞᱤᱭᱚᱱ, ᱳᱰᱤᱥᱟ ᱨᱮᱫᱚ 0.86 ᱢᱤᱞᱤᱭᱚᱱ, ᱵᱤᱦᱟᱨ ᱨᱮᱫᱚ 0.46 ᱢᱤᱞᱤᱭᱚᱱ, ᱟᱥᱟᱢ ᱨᱮᱫᱚ 0.21 ᱢᱤᱞᱤᱭᱚᱱ ᱟᱨ ᱪᱷᱚᱛᱛᱤᱥᱜᱚᱲ, ᱢᱤᱡᱳᱨᱟᱢ, ᱚᱨᱩᱱᱟᱪᱚᱞ ᱯᱨᱚᱫᱮᱥ ᱠᱚᱨᱮ ᱫᱚ ᱯᱨᱚᱛᱮᱠ ᱠᱤᱪᱷᱩ ᱦᱟᱡᱟᱨ ᱠᱟᱛᱮ ᱦᱚᱲ ᱢᱮᱱᱟᱜ ᱠᱚᱣᱟ᱾ ᱥᱟᱱᱛᱟᱲᱤ ᱵᱷᱟᱥᱟ ᱫᱚ ᱟᱫᱷᱤᱠᱟᱨᱤᱠ ᱥᱛᱷᱤᱛᱤ ᱱᱚᱝᱠᱟ ᱢᱮᱱᱟᱜᱼᱟ᱾ ᱥᱟᱱᱛᱟᱲᱤ ᱫᱚ ᱵᱷᱟᱨᱚᱛ ᱨᱮᱱᱟᱜ 22 ᱚᱱᱩᱥᱩᱪᱤ ᱵᱷᱟᱥᱟ ᱨᱮᱱᱟᱜ ᱢᱤᱫᱴᱟᱝ ᱵᱷᱟᱥᱟ ᱠᱟᱱᱟ᱾ ᱱᱚᱣᱟ ᱫᱚ ᱡᱷᱟᱲᱠᱷᱚᱸᱰ ᱟᱨ ᱯᱚᱥᱪᱤᱢ ᱵᱟᱝᱜᱟᱞ ᱨᱮᱱᱟᱜ ᱫᱚ ᱫᱚᱥᱟᱨ ᱨᱟᱡᱽ ᱵᱷᱟᱥᱟ ᱠᱟᱱᱟ᱾ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱠᱩᱥᱤᱭᱟᱜ ᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ, ᱢᱩᱪᱟᱹᱫ ᱡᱚᱦᱟᱨ᱾